ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱵᱞᱚᱜ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱢᱩᱱᱟᱹ ᱢᱟᱨᱰᱤ᱾ ᱟᱨ ᱛᱮᱦᱮᱧᱟᱜ ᱵᱞᱚᱜ ᱨᱮᱫᱚ ᱱᱟᱦᱟᱜ ᱱᱚᱜᱼᱚ ᱱᱚᱝᱠᱟ, ᱱᱚᱛᱮ ᱢᱟ ᱟᱹᱰᱤ ᱥᱚᱠᱛᱚᱭ ᱫᱟᱜᱮᱜᱼᱟ, ᱚᱱᱮ ᱚᱱᱠᱟ ᱫᱟᱜ ᱥᱟᱶᱛᱮ ᱦᱩᱰᱩᱨ ᱵᱤᱡᱽᱞᱤ ᱦᱚᱸ, ᱟᱨ ᱦᱚᱭ ᱦᱚᱸ ᱱᱟᱥᱮ ᱱᱟᱥᱮ ᱦᱚᱭᱮᱜᱼᱟᱭ, ᱨᱟᱵᱟᱝ ᱫᱷᱟᱨᱟ ᱵᱩᱡᱷᱟᱹᱜ ᱠᱟᱱᱟ ᱛᱮᱦᱮᱧ ᱢᱟ᱾ ᱟᱨ ᱛᱮᱦᱮᱧᱟᱜ ᱴᱮᱢᱯᱟᱨᱮᱪᱟᱨ ᱫᱚ ᱱᱟᱦᱟᱜ ᱢᱮᱱᱟᱜᱼᱟ 18 ᱰᱤᱜᱽᱨᱤ ᱥᱮᱞᱥᱤᱭᱟᱥ ᱨᱮ, ᱮᱱᱠᱷᱟᱱ ᱫᱚ ᱨᱟᱵᱟᱝ ᱫᱷᱟᱨᱟ ᱜᱮ ᱵᱩᱡᱷᱟᱹᱜ ᱠᱟᱱᱟ᱾ ᱛᱚ ᱧᱮᱞᱮᱫᱼᱟ ᱵᱚᱱ ᱫᱷᱤᱱᱟᱹᱝ ᱜᱮ ᱱᱟᱦᱟᱜ ᱪᱮᱫ ᱞᱮᱠᱟ ᱛᱤᱨᱮ ᱯᱷᱟᱫᱟᱭᱮᱜᱼᱟᱭ, ᱟᱨ ᱮᱴᱟᱜ ᱠᱟᱹᱢᱤ ᱠᱚᱦᱚᱸ ᱵᱟᱭ ᱜᱟᱱᱚᱜ ᱠᱟᱱᱟ ᱱᱚᱣᱟ ᱫᱟᱜ ᱤᱫᱤ ᱠᱟᱛᱮᱫ᱾ ᱟᱨ ᱤᱱᱟᱹ ᱯᱚᱨᱮ ᱱᱟᱦᱟᱜ ᱮᱴᱟᱜ ᱠᱚ ᱠᱟᱹᱢᱤ ᱦᱩᱭᱩᱜᱼᱟ, ᱱᱚᱣᱟ ᱫᱟᱜ ᱠᱚ ᱪᱟᱵᱟ ᱞᱮᱱᱠᱷᱟᱱ᱾ ᱛᱚ ᱫᱮᱞᱟ ᱛᱚᱵᱮ ᱱᱤᱛᱚᱜ ᱫᱚ ᱚᱲᱟᱜ ᱥᱮᱫ ᱨᱮᱜᱮ ᱵᱚ ᱛᱟᱦᱮᱸ ᱦᱟᱛᱟᱲᱚᱜᱼᱟ, ᱟᱨ ᱫᱟᱜ ᱠᱚ ᱛᱷᱤᱨ ᱵᱟᱲᱟ ᱞᱮᱜᱮ, ᱤᱱᱟᱹ ᱯᱚᱨᱮ ᱱᱟᱦᱟᱜ ᱚᱱᱛᱮ ᱵᱚ ᱧᱮᱞ ᱟᱹᱜᱩᱭᱟ ᱪᱮᱫ ᱞᱮᱠᱟ ᱥᱤᱭᱳᱜ ᱠᱚ ᱜᱟᱱᱚᱜ ᱠᱟᱱᱟ ᱪᱮ ᱵᱟᱝᱟ᱾ ᱛᱮᱦᱮᱧ ᱫᱚ ᱪᱮᱫ ᱩᱛᱩ ᱠᱟᱱᱟ? ᱢᱩᱡ ᱟᱲᱟᱜ᱾ ᱛᱮᱦᱮᱧ ᱫᱚ ᱱᱟᱦᱟᱜ ᱢᱩᱡ ᱟᱲᱟᱜ ᱞᱮ ᱩᱛᱩᱭᱟ, ᱚᱱᱟ ᱥᱟᱶᱛᱮ ᱟᱨᱦᱚᱸ ᱢᱮᱱᱟᱜ ᱜᱮᱭᱟ, ᱡᱤᱞ ᱢᱮᱱᱟᱜᱼᱟ ᱱᱟᱦᱟᱜ, ᱥᱟᱨᱮᱡ ᱟᱠᱟᱱᱟ, ᱢᱩᱡ ᱟᱲᱟᱜ ᱩᱛᱩ᱾ ᱢᱟ ᱨᱟᱵᱟᱝ ᱠᱟᱱᱟ, ᱮᱱᱠᱷᱟᱱ ᱪᱩᱞᱦᱟᱹ ᱠᱚᱨᱮ ᱜᱮ ᱫᱩᱲᱩᱵ ᱵᱟᱲᱟ ᱦᱩᱭ ᱟᱠᱟᱱᱟ᱾ ᱟᱭᱳ ᱫᱚ ᱚᱱᱛᱮ ᱨᱮ ᱩᱢᱩᱞ ᱟᱠᱟᱱᱟᱭ᱾ ᱟᱨ ᱱᱚᱣᱟ ᱠᱚᱨᱮ ᱢᱟ ᱥᱚᱠᱛᱚᱭ ᱫᱟᱜᱮᱜᱼᱟ᱾ ᱫᱟᱜ ᱠᱚᱫᱚᱭ ᱛᱷᱤᱨ ᱵᱟᱲᱟ ᱠᱮᱜᱼᱟ, ᱱᱤᱛᱚᱜ ᱫᱚ ᱱᱟᱦᱟᱜ ᱚᱲᱟᱜ ᱠᱚᱨᱮ ᱜᱮ ᱢᱮᱱᱟᱜ ᱵᱚᱱᱟ᱾ ᱱᱚᱰᱮ ᱞᱤᱧ ᱪᱚᱸᱫᱟ ᱟᱠᱟᱫᱼᱟ, ᱱᱚᱜᱼᱚ ᱱᱚᱝᱠᱟ ᱨᱩᱴᱤ ᱵᱮᱱᱟᱣ ᱧᱚᱜ ᱦᱩᱭᱩᱜ ᱠᱟᱱᱟ᱾ ᱚᱱᱮ ᱛᱚᱨᱟ᱾ ᱪᱩᱞᱦᱟᱹᱢ ᱧᱮᱞᱮᱫᱼᱟ ᱪᱮ? ᱱᱟᱥᱛᱟ᱾ ᱟᱨ ᱪᱩᱞᱦᱟᱹ ᱫᱟᱜᱮᱜᱼᱟᱭ ᱛᱚ, ᱮᱱᱠᱷᱟᱱ ᱵᱟᱨᱦᱮ ᱨᱮ ᱚᱠᱚᱭ ᱪᱚᱸᱫᱟᱭᱟ? ᱪᱚᱞᱚ, ᱱᱚᱣᱟ ᱪᱩᱞᱦᱟᱹ ᱵᱮᱱᱟᱣ ᱦᱩᱭᱱᱟ᱾ ᱟᱠᱚ ᱪᱮᱠᱮᱴ ᱪᱮᱠᱮᱴ ᱵᱩᱡᱷᱟᱹᱜᱼᱟ ᱛᱚ, ᱚᱱᱟ ᱠᱷᱟᱹᱛᱤᱨ ᱛᱮ ᱱᱟᱦᱟᱜ ᱚᱲᱟᱜ ᱵᱷᱤᱛᱤᱨ ᱨᱮᱜᱮ᱾ ᱟᱨ ᱱᱚᱰᱮ ᱢᱮᱱ ᱛᱟᱦᱮᱸ ᱞᱮᱱ ᱫᱚ ᱢᱤᱫᱴᱟᱝ ᱨᱩᱢ, ᱮᱱᱠᱷᱟᱱ ᱫᱚ ᱪᱚᱞᱚ ᱱᱚᱰᱮ ᱨᱮᱦᱚᱸ ᱵᱚᱱ ᱪᱚᱸᱫᱟᱭᱟ᱾ ᱟᱨ ᱱᱤᱛᱚᱜ ᱫᱚ ᱚᱱᱛᱮ ᱵᱟᱨᱦᱮ ᱥᱮᱱᱤᱧ ᱫᱮᱠᱷᱟᱣ ᱧᱚᱜ ᱟᱯᱮ ᱪᱮᱫ ᱞᱮᱠᱟ ᱫᱟᱜ ᱠᱚ ᱛᱷᱤᱨ ᱟᱠᱟᱫ ᱱᱤᱛᱚᱜ᱾ ᱟᱨ ᱩᱱᱟᱹᱜ ᱫᱟᱜ ᱞᱮᱠᱟ ᱜᱮ ᱵᱩᱡᱷᱟᱹᱜ ᱠᱟᱱᱟ ᱵᱩᱡᱷᱟᱹᱣ ᱫᱚ᱾ ᱦᱚᱞᱟ ᱩᱯᱤ ᱠᱚ ᱜᱚᱡ ᱞᱮᱫ ᱠᱚᱣᱟ, ᱟᱫᱚ ᱩᱱᱠᱩ ᱜᱮ ᱱᱟᱦᱟᱜ ᱛᱮᱦᱮᱧ ᱢᱳᱥᱚᱢ ᱦᱚᱸ ᱟᱹᱰᱤ ᱠᱷᱟᱛᱨᱟ ᱜᱮᱭᱟ ᱪᱮ᱾ ᱢᱳᱥᱚᱢ ᱦᱚᱸ ᱡᱷᱟᱠᱟᱥ ᱵᱩᱡᱷᱟᱹᱜ ᱠᱟᱱᱟ᱾ ᱟᱨ ᱱᱚᱛᱮ ᱨᱮ ᱩᱯᱤ ᱟᱛᱟ ᱟᱨ ᱪᱟᱣᱞᱮ ᱟᱛᱟ, ᱱᱤᱛᱚᱜ ᱫᱚ ᱦᱟᱸᱜ ᱪᱟᱣᱞᱮ ᱟᱛᱟ ᱪᱟᱹᱞᱩ ᱟᱠᱟᱱᱟ᱾ ᱟᱨ ᱩᱯᱤ ᱫᱚ ᱱᱩᱠᱩ ᱛᱟᱨᱟ ᱟᱹᱣᱨᱤ ᱠᱚ ᱟᱛᱟᱜᱼᱟ ᱱᱩᱠᱩ ᱫᱚ᱾ ᱟᱨ ᱚᱱᱮ ᱪᱟᱣᱞᱮ ᱟᱛᱟ ᱠᱚᱢ ᱪᱮᱦᱨᱟ ᱵᱩᱡᱷᱟᱹᱜᱼᱟ ᱱᱟᱦᱟᱜ ᱛᱮᱦᱮᱧ ᱢᱟᱪᱮ᱾ ᱢᱳᱥᱚᱢ ᱦᱚᱸ ᱚᱱᱠᱟᱱ ᱜᱮᱭᱟ᱾ 'Cause I don't give a fuck what you say. Yeah, I'ma do shit my way. So you can go kick. ᱛᱚ ᱪᱟᱣᱞᱮ ᱟᱛᱟ ᱫᱚ ᱱᱟᱦᱟᱜ ᱦᱩᱭᱱᱟ, ᱟᱨ ᱫᱮᱠᱷᱟᱣ ᱟᱯᱮ ᱠᱟᱹᱱᱟᱹᱧ ᱪᱮᱫ ᱞᱮᱠᱟ ᱤᱥᱤᱱ ᱟᱠᱟᱱᱟ᱾ ᱱᱚᱜᱼᱚᱭ ᱛᱚᱨᱟ ᱪᱟᱣᱞᱮ ᱟᱛᱟ ᱟᱨ ᱱᱩᱠᱩ ᱛᱚᱨᱟ ᱩᱯᱤ, ᱟᱨ ᱚᱱᱮ ᱚᱱᱠᱟ ᱤᱥᱤᱱ ᱟᱠᱟᱱᱟ᱾ ᱟᱨ ᱱᱚᱣᱟ ᱠᱚ ᱱᱟᱥᱛᱟ ᱵᱟᱲᱟ ᱠᱟᱛᱮᱫ ᱱᱟᱦᱟᱜ, ᱱᱟᱥᱛᱟ ᱫᱚ ᱨᱩᱴᱤ ᱱᱟᱥᱛᱟ ᱦᱩᱭᱱᱟ, ᱟᱨ ᱚᱱᱟ ᱡᱟᱹᱯᱩᱫ ᱟᱠᱟᱫ ᱫᱚᱭ, ᱠᱷᱟᱱ ᱩᱯᱤ ᱦᱚᱞᱟ ᱠᱚ ᱜᱚᱡ ᱞᱮᱱᱟ ᱛᱟᱦᱮᱸᱫ, ᱚᱱᱟᱛᱮ ᱠᱚ ᱛᱮᱦᱮᱧ ᱱᱟᱦᱟᱜ ᱠᱚ ᱟᱛᱟ ᱠᱮᱫ ᱠᱚᱣᱟ᱾ ᱟᱨ ᱱᱤᱛᱚᱜ ᱫᱚ ᱱᱟᱦᱟᱜ ᱠᱟᱹᱢᱤ ᱥᱮᱫ ᱪᱟᱞᱟᱣ ᱧᱚᱜ ᱦᱩᱭᱩᱜ ᱞᱟᱹᱜᱤᱫ᱾ ᱛᱚ ᱚᱲᱟᱜ ᱠᱚᱨᱮ ᱢᱟ ᱱᱟᱥᱛᱟ ᱦᱩᱭᱱᱟ, ᱟᱨ ᱱᱤᱛᱚᱜ ᱫᱚ ᱱᱟᱦᱟᱜ ᱠᱟᱹᱢᱤ ᱛᱮᱞᱮ ᱪᱟᱞᱟᱣ ᱧᱚᱜ ᱠᱟᱱᱟ᱾ ᱱᱩᱠᱩ ᱵᱟᱹᱵᱩ ᱛᱟᱠᱚᱣᱟᱜ ᱱᱟᱦᱟᱜ ᱞᱮ ᱢᱟᱜ ᱧᱚᱜ ᱠᱚᱣᱟ, ᱟᱨ ᱚᱱᱟ ᱫᱚ ᱱᱟᱦᱟᱜ ᱯᱷᱤᱨᱤ ᱛᱮᱜᱮ ᱞᱮ ᱢᱟᱜᱟ ᱟᱞᱮ ᱫᱚ᱾ ᱚᱱᱠᱟ ᱟᱞᱮ ᱥᱮᱫ ᱫᱚ ᱚᱱᱠᱟ ᱜᱚᱲᱚ ᱥᱚᱯᱚᱦᱚᱫ ᱢᱮᱱᱟᱜᱼᱟ ᱡᱮ ᱟᱯᱮᱭᱟᱜ ᱦᱚᱸᱞᱮ ᱠᱟᱹᱢᱤᱭᱟ ᱟᱨ ᱟᱞᱮᱭᱟᱜ ᱦᱚᱸ ᱠᱟᱹᱢᱤᱭᱟᱵᱚᱱ᱾ ᱚᱱᱟ ᱤᱫᱤ ᱛᱮ ᱱᱟᱦᱟᱜ ᱯᱷᱤᱨᱤ ᱛᱮᱜᱮ ᱱᱟᱦᱟᱜ ᱢᱟᱜ ᱦᱩᱭᱩᱜ ᱠᱟᱱᱟ᱾ ᱟᱨ ᱫᱮᱞᱟ ᱵᱚᱱ ᱛᱚᱵᱮ ᱢᱟᱜ ᱞᱮᱜᱮ ᱵᱚᱱ᱾ ᱢᱟᱫ ᱢᱟᱜ ᱴᱷᱮᱱ ᱫᱚ ᱱᱟᱦᱟᱜ ᱵᱚᱱ ᱥᱮᱴᱮᱨ ᱟᱠᱟᱱᱟ᱾ ᱟᱨ ᱦᱟᱯᱮ ᱠᱚᱲᱟ ᱠᱚ ᱛᱟᱵᱚᱱ ᱠᱚ ᱵᱟᱪᱷᱟᱣᱮᱫᱼᱟ ᱚᱠᱟ ᱞᱮᱠᱟᱱ ᱯᱟᱠᱚᱲᱟᱜ, ᱚᱠᱟ ᱠᱚᱫᱚ ᱠᱩᱪᱤᱭᱟᱜ, ᱚᱱᱟ ᱱᱟᱦᱟᱜ ᱠᱤᱱ ᱵᱟᱪᱷᱟᱣᱮᱫᱼᱟ᱾ ᱟᱨ ᱜᱩᱨᱩ ᱚᱠᱚᱭᱮᱢ ᱵᱟᱪᱷᱟᱣ ᱠᱮᱫᱮᱭᱟ? ᱦᱟᱱᱟ ᱯᱟᱥᱴᱟ ᱨᱤᱱᱤᱡ᱾ ᱱᱚᱣᱟ ᱫᱚ ᱪᱮᱫ ᱠᱷᱟᱹᱛᱤᱨ ᱵᱚᱱ ᱢᱟᱜᱮᱜᱼᱟ? ᱚᱲᱟᱜ ᱵᱮᱱᱟᱣ ᱡᱮᱠᱷᱟ ᱱᱟᱦᱟᱜ᱾ ᱟᱢ ᱚᱱᱛᱮ ᱵᱟᱪᱷᱟᱣ ᱢᱮ᱾ ᱚᱠᱟ ᱩᱫ ᱢᱟᱥᱮ? ᱜᱩᱡ ᱦᱚᱪᱚᱭᱮᱱᱟᱭ᱾ ᱫᱮᱠᱷᱟᱣ ᱜᱩᱡ ᱛᱟᱭ ᱦᱚᱪᱚ᱾ ᱛᱚᱵᱮ? ᱛᱚᱵᱮ, ᱜᱩᱡ ᱦᱚᱪᱚ, ᱩᱠᱩᱨᱤᱡ? ᱦᱟᱱᱮ, ᱜᱩᱡ ᱩᱠᱩᱨᱤᱡ? ᱦᱟᱱᱮ᱾ ᱵᱟᱡᱟᱭ᱾ ᱚᱠᱟ ᱥᱮᱱ ᱱᱟᱛᱟᱢ? ᱪᱩᱴᱩ᱾ ᱢᱟ ᱚᱰᱚᱠ ᱱᱟ ᱤᱧᱤᱡ ᱫᱚ᱾ ᱟᱨ ᱫᱚ ᱧᱮᱞᱮᱭᱟ᱾ ᱱᱚᱜᱼᱚᱭ᱾ ᱨᱩᱲᱩ ᱨᱩᱲᱩ ᱵᱷᱩᱜᱟᱹᱜ᱾ ᱦᱟᱹᱯᱤᱫ ᱨᱮᱱᱟᱜ ᱱᱤᱛᱚᱜ ᱠᱚᱢᱯᱤᱴᱤᱥᱚᱱ᱾ ᱪᱚᱞᱚ, ᱪᱚᱞᱚ, ᱜᱟᱰ ᱜᱩᱰ᱾ ᱵᱟᱨ ᱦᱚᱲ ᱯᱷᱤᱨ, ᱯᱮ ᱦᱚᱲ ᱵᱟᱝᱟ, ᱯᱮ ᱦᱚᱲ ᱵᱟᱝᱟ, ᱯᱮ ᱦᱚᱲ ᱵᱟᱝᱟ᱾ ᱪᱚᱞᱚ᱾ ᱦᱟᱹᱯᱤᱫ᱾ ᱴᱷᱤᱠᱟᱹ ᱟᱛᱮᱫ ᱜᱮ ᱪᱤᱞᱤ? ᱥᱟᱵ ᱢᱮ᱾ ᱥᱟᱵ ᱦᱤᱡᱩᱜ᱾ ᱟᱨ ᱱᱚᱰᱮ ᱛᱟᱵᱚᱱ ᱞᱟᱹᱴᱷᱩ ᱠᱚ ᱮᱱᱮᱡ ᱠᱟᱱᱟ ᱛᱟᱦᱮᱸᱫ, ᱟᱫᱚ ᱮᱱᱮᱡ ᱦᱩᱭ ᱠᱮᱜᱼᱟ ᱠᱚ, ᱚᱱᱮ ᱚᱱᱠᱟᱧ ᱫᱮᱠᱷᱟᱣᱟᱫ ᱯᱮ ᱛᱟᱦᱮᱸᱫ᱾ ᱟᱨ ᱢᱟᱹᱞᱤᱠ ᱫᱚ ᱛᱟᱠᱚ ᱩᱱᱤ ᱠᱟᱱᱟ ᱵᱟ, ᱢᱟᱹᱞᱤᱠ ᱠᱟᱱᱟ᱾ ᱢᱟᱹᱞᱤᱠ ᱠᱟᱱᱟ ᱱᱩᱭ, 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 ᱱᱩᱭ᱾ ᱛᱚ ᱱᱚᱰᱮ ᱢᱟ ᱱᱚᱜᱼᱚ ᱱᱚᱝᱠᱟ ᱠᱚ ᱮᱱᱮᱡ ᱠᱟᱱᱟ, ᱟᱨ ᱱᱤᱛᱚᱜ ᱵᱚᱱ ᱪᱟᱞᱟᱜᱼᱟ ᱟᱦᱟᱨ ᱥᱮᱫ, ᱚᱱᱛᱮ ᱵᱚᱱ ᱧᱮᱞ ᱟᱹᱜᱩ ᱧᱚᱜᱟ ᱠᱟᱹᱡ᱾ ᱟᱨ ᱱᱚᱰᱮ ᱩᱯᱤ ᱥᱟᱵ ᱱᱟᱦᱟᱜ ᱦᱮᱡ ᱦᱩᱭ ᱠᱟᱱᱟ᱾ ᱟᱹᱜᱩᱭ ᱢᱮ, ᱞᱚᱜᱚᱱ ᱟᱹᱜᱩᱭ ᱢᱮ, ᱚᱠᱟ ᱠᱮᱜᱼᱟᱢ? ᱱᱚᱰᱮ ᱫᱮ, ᱦᱟᱱᱛᱮ ᱥᱟᱵ ᱢᱮ, ᱱᱚᱰᱮ ᱩᱯᱤ ᱵᱚ ᱥᱟᱵ ᱞᱮᱠᱚ ᱜᱮ᱾ ᱟᱨ ᱱᱚᱰᱮ ᱱᱚᱜᱼᱚ ᱱᱚᱝᱠᱟ ᱢᱚᱥᱟᱨᱤ ᱵᱚ ᱞᱟᱜᱟᱣ ᱠᱟᱜᱼᱟ᱾ ᱱᱚᱰᱮ ᱠᱚ ᱨᱟᱠᱟᱵ ᱠᱟᱱᱟ ᱩᱱᱠᱩ ᱛᱟᱨᱟ, ᱩᱱᱠᱩ ᱨᱟᱠᱟᱵ ᱠᱟᱱᱟ ᱠᱚ ᱱᱚᱛᱮ ᱠᱷᱚᱱ᱾ ᱟᱨ ᱚᱠᱚᱨᱤᱡ ᱠᱚ ᱱᱩᱠᱩ ᱱᱚᱰᱮ᱾ ᱟᱞᱚᱢ ᱦᱤᱞᱟᱹᱣᱟ, ᱟᱞᱚᱢ ᱦᱤᱞᱟᱹᱣᱟ᱾ ᱩᱱᱤ ᱛᱟᱨᱟᱭ ᱥᱟᱵ ᱟᱠᱟᱫᱮᱭᱟ᱾ ᱟᱨ ᱱᱩᱠᱩ ᱱᱚᱰᱮ ᱠᱚ ᱨᱟᱠᱟᱵ ᱠᱟᱱᱟ, ᱩᱱᱠᱩ ᱛᱟᱨᱟ ᱱᱚᱰᱮ ᱠᱚ ᱨᱟᱠᱟᱵ ᱠᱟᱱᱟ, ᱱᱩᱠᱩ ᱠᱚ᱾ ᱟᱨ ᱱᱚᱜᱼᱚ ᱱᱚᱝᱠᱟ ᱜᱮᱠᱚ ᱚᱰᱟᱣᱟ ᱩᱯᱤ ᱥᱟᱵ ᱡᱚᱦᱚᱜ ᱫᱚ, ᱢᱟᱱᱮ ᱢᱤᱫ ᱥᱮᱫ ᱛᱩᱞ ᱫᱚᱨᱠᱟᱨ, ᱵᱟᱠᱷᱟᱱ ᱫᱚ ᱵᱟᱠᱚ ᱨᱟᱠᱟᱵᱼᱟ ᱨᱟᱠᱟᱵ᱾ ᱛᱚ ᱧᱮᱞᱮᱫ ᱠᱚᱣᱟ ᱵᱚᱱ ᱱᱚᱰᱮ ᱱᱟᱜ᱾ ᱩᱯᱤ ᱥᱟᱵ ᱠᱷᱚᱱ ᱫᱚᱵᱚ ᱨᱩᱣᱟᱹᱲ ᱮᱱᱟ᱾ ᱟᱨ ᱱᱤᱛᱚᱜ ᱫᱚ ᱱᱟᱦᱟᱜ ᱫᱟᱠᱟ ᱠᱚ ᱡᱚᱢ ᱦᱩᱭᱩᱜ ᱞᱟᱹᱜᱤᱫᱚᱜ᱾ ᱟᱨ ᱪᱮᱫ ᱮᱢ ᱩᱛᱩ ᱟᱠᱟᱫᱼᱟ? ᱞᱟᱹᱭ ᱧᱚᱜ ᱢᱮ᱾ ᱡᱤᱞ ᱤᱧ ᱩᱛᱩ ᱟᱠᱟᱫᱼᱟ᱾ ᱪᱮᱫ ᱡᱤᱞ? ᱪᱮᱫ ᱠᱚ ᱢᱮᱱᱟ? ᱠᱟᱹᱥᱤ, ᱠᱟᱹᱥᱤ ᱡᱤᱞ᱾ ᱠᱟᱹᱥᱤ ᱡᱤᱞ᱾ ᱦᱚᱸ᱾ ᱟᱨ ᱠᱟᱹᱥᱤ ᱡᱤᱞ ᱱᱟᱦᱟᱜ ᱞᱮ ᱩᱛᱩ ᱟᱠᱟᱫᱼᱟ᱾ ᱟᱫᱚ ᱚᱱᱟ ᱜᱮᱵᱚ ᱧᱮᱞᱟ ᱟᱨ ᱤᱱᱟᱹ ᱯᱚᱨᱮ ᱱᱟᱦᱟᱜ ᱵᱷᱤᱰᱤᱭᱳ ᱵᱚ ᱢᱩᱪᱟᱹᱫᱟ᱾ ᱱᱚᱜᱼᱚᱭ ᱛᱟᱨᱟ ᱠᱟᱹᱥᱤ ᱡᱤᱞ ᱥᱟᱸᱜᱮ ᱫᱷᱟᱨᱟ ᱜᱮᱭᱟ ᱛᱟᱞᱮ, ᱚᱱᱟᱛᱮ ᱚᱱᱮ ᱚᱱᱠᱟ ᱨᱟᱥᱮ ᱨᱟᱥᱮ ᱞᱮ ᱩᱛᱩ ᱟᱠᱟᱫᱼᱟ᱾ ᱠᱤᱪᱷᱤ ᱨᱟᱥᱮ ᱧᱚᱜ ᱟᱠᱟᱫ ᱞᱮ ᱟᱨ ᱨᱟᱥᱮ ᱡᱚᱢ ᱦᱚᱲ ᱠᱚ ᱢᱮᱱᱟᱜ ᱞᱮᱭᱟ ᱛᱚ, ᱮᱱᱠᱷᱟᱱ ᱦᱟᱹᱵᱨᱩᱜ ᱵᱟᱠᱷᱟᱱ ᱵᱟᱭ ᱢᱚᱡᱟᱜᱼᱟ, ᱚᱱᱟᱛᱮ ᱱᱟᱦᱟᱜ ᱠᱤᱪᱷᱤ ᱨᱟᱥᱮ ᱧᱚᱜ ᱠᱟᱜ ᱵᱟᱪᱮ᱾ ᱦᱳᱭ᱾ ᱟᱪᱪᱷᱟ, ᱴᱷᱤᱠ ᱜᱮᱭᱟ ᱛᱚᱵᱮ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ ᱛᱟᱦᱮᱸ ᱞᱮᱱᱟ ᱛᱟᱦᱮᱸ ᱫᱚ᱾ ᱡᱟᱦᱟᱸᱭ ᱠᱚᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ, ᱥᱟᱵᱥᱠᱨᱟᱭᱤᱵ ᱛᱟᱨᱟ ᱠᱟᱜ ᱢᱟ ᱛᱟᱵᱚᱱ᱾ ᱢᱟ ᱛᱚᱵᱮ ᱥᱟᱱᱟᱢ ᱠᱚᱜᱮ ᱜᱩᱰ ᱱᱟᱭᱤᱴ᱾